ᱫᱟᱨᱟᱢᱮᱫ ᱯᱮᱭᱟ ᱱᱚᱣᱟ ᱱᱚᱰᱮ ᱥᱟᱱᱛᱟᱲ ᱯᱟᱨᱜᱟᱱᱟ ᱨᱮ᱾ ᱟᱨ ᱱᱚᱣᱟ ᱥᱟᱱᱛᱟᱲ ᱯᱟᱨᱜᱟᱱᱟ ᱫᱚ ᱟᱵᱚᱣᱟᱜ ᱫᱤᱥᱚᱢ ᱠᱟᱱᱟ, ᱟᱯᱮᱭᱟᱜ ᱫᱤᱥᱚᱢ ᱠᱟᱱᱟ᱾ ᱛᱤᱱᱟᱹᱜ ᱡᱚᱱᱟ ᱡᱚᱱᱟ ᱯᱮ ᱦᱮᱡ ᱠᱟᱱ, ᱥᱮᱴᱮᱨ ᱠᱟᱱ ᱱᱚᱰᱮ, ᱡᱚᱛᱚ ᱦᱚᱲᱟᱜ ᱱᱚᱣᱟ ᱫᱚ ᱫᱤᱥᱚᱢ ᱠᱟᱱ ᱛᱟᱵᱚᱱᱟ᱾ ᱟᱨ ᱱᱚᱣᱟ ᱫᱤᱥᱚᱢ ᱪᱷᱟᱰᱟ ᱠᱟᱛᱮ ᱚᱠᱟ ᱨᱮᱜᱮ ᱟᱵᱚᱣᱟᱜ ᱮᱴᱟᱜ ᱫᱤᱥᱚᱢ ᱫᱚ ᱵᱟᱹᱱᱩᱜ ᱛᱟᱵᱚᱱᱟ᱾ ᱛᱮᱦᱮᱧ ᱚᱠᱟ ᱛᱮᱦᱮᱧ 1 ᱡᱟᱱᱩᱣᱟᱨᱤ 2023 ᱨᱮᱯᱮ ᱥᱮᱴᱮᱨ ᱠᱟᱱ ᱨᱟᱥᱴᱨᱤᱭᱚ ᱟᱹᱫᱤᱵᱟᱹᱥᱤ ᱵᱤᱫᱽᱨᱳᱦ ᱥᱮ ᱠᱨᱟᱱᱛᱤ ᱥᱮ ᱥᱚᱝᱠᱷᱱᱟᱫ, ᱚᱠᱟ ᱫᱚ ᱛᱮᱦᱮᱧ ᱵᱚᱱ ᱟᱵᱚ ᱥᱮᱫ ᱠᱚ ᱵᱚᱱ ᱩᱪᱷᱟᱹᱱ ᱠᱮᱫᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱟᱹᱭᱩᱨ ᱛᱮ, ᱚᱠᱚᱭ ᱫᱚ ᱨᱟᱥᱴᱨᱤᱭᱚ ᱟᱹᱫᱤᱵᱟᱹᱥᱤ ᱱᱮᱛᱟ ᱞᱮᱠᱟ ᱵᱚᱱ ᱢᱟᱱᱟᱣ ᱮᱫᱮ ᱠᱟᱱᱟ ᱟᱨ ᱱᱩᱭ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱨᱟᱥᱴᱨᱤᱭᱚ ᱚᱫᱷᱭᱚᱠᱥ ᱠᱟᱱᱟᱭ᱾ ᱱᱩᱭ ᱜᱚᱢᱠᱮ ᱞᱟᱹᱜᱤᱫ ᱛᱮᱫᱚ ᱤᱧ ᱫᱚ ᱢᱤᱫ ᱥᱚᱵᱫᱚ ᱱᱚᱣᱟ ᱡᱤᱱᱤᱥ ᱨᱚᱲ ᱥᱟᱱᱟᱭᱤᱫᱤᱧ ᱠᱟᱱᱟ᱾ ᱱᱤᱛᱚᱜ ᱟᱹᱫᱤᱵᱟᱹᱥᱤ ᱠᱚ ᱞᱟᱹᱜᱤᱫ ᱛᱮ ᱥᱟᱞᱠᱷᱟᱱ ᱢᱩᱨᱢᱩ ᱜᱚᱢᱠᱮ ᱫᱚ ᱢᱤᱫ ᱦᱤᱥᱟᱹᱵ ᱛᱮᱫᱚ ᱱᱩᱭ ᱫᱚ ᱟᱢ ᱥᱚᱠᱥ ᱫᱚ ᱵᱟᱝ ᱠᱟᱱᱟᱭ᱾ ᱱᱩᱭ ᱫᱚ ᱟᱵᱚ ᱟᱹᱫᱤᱵᱟᱹᱥᱤ ᱠᱚ ᱞᱟᱹᱜᱤᱫ ᱛᱮ ᱢᱤᱫᱴᱮᱱ ᱥᱚᱝᱥᱛᱷᱟ ᱠᱟᱱᱟᱭ, ᱥᱮ ᱤᱭᱩᱱᱤᱵᱷᱟᱨᱥᱤᱴᱤ ᱠᱟᱱᱟᱭ, ᱥᱮ ᱵᱚᱱ ᱢᱮᱱᱟ ᱟᱵᱚ ᱞᱟᱹᱜᱤᱫ ᱥᱠᱩᱞ ᱠᱟᱱᱟᱭ᱾ ᱟᱨ ᱱᱩᱭ ᱴᱷᱮᱡ ᱛᱤᱱᱟᱹᱜ ᱦᱚᱲ ᱵᱚᱱ ᱦᱤᱡᱩᱜᱼᱟ, ᱛᱤᱱᱟᱹᱜ ᱦᱚᱲ ᱵᱚᱱ ᱥᱮᱞᱮᱫᱚᱜᱼᱟ, ᱛᱤᱱᱟᱹᱜ ᱦᱚᱲ ᱱᱩᱭᱟᱜ ᱠᱟᱛᱷᱟ ᱵᱚᱱ ᱟᱸᱡᱚᱢ ᱛᱟᱭᱟ, ᱡᱮᱛᱮ ᱦᱚᱲ ᱱᱩᱭᱟᱜ ᱵᱮᱥ ᱦᱚᱨ ᱵᱮᱥ ᱰᱟᱦᱟᱨ ᱛᱮᱵᱚᱱ ᱪᱟᱞᱟᱜᱼᱟ᱾ ᱡᱮᱨᱚᱠᱚᱢ ᱤᱧᱤᱧ ᱢᱮᱱ, ᱤᱧᱤᱧ ᱵᱟᱲᱟᱭ ᱥᱮ ᱟᱯᱮ ᱦᱚᱸᱯᱮ ᱵᱟᱲᱟᱭᱟ, ᱥᱠᱩᱞ ᱫᱩᱣᱟᱹᱨ ᱵᱚᱱ ᱞᱮᱵᱮᱫ ᱞᱮᱠᱷᱟᱱ ᱡᱮᱛᱮ ᱦᱚᱲ ᱜᱮᱵᱚᱱ ᱥᱤᱠᱪᱷᱤᱛᱚᱜᱼᱟ᱾ ᱟᱫᱚ ᱢᱤᱫ ᱦᱤᱥᱟᱹᱵ ᱛᱮ ᱛᱤᱱᱟᱹᱜ ᱱᱚᱰᱮ ᱵᱚᱱ ᱡᱟᱨᱣᱟ ᱟᱠᱟᱱ ᱥᱮ ᱛᱤᱱᱟᱹᱜ ᱵᱚᱱ ᱦᱮᱡ ᱠᱟᱱ ᱥᱮ ᱛᱤᱱᱟᱹᱜ ᱱᱚᱰᱮ ᱵᱚᱱ ᱱᱩᱭᱟᱜ ᱟᱹᱭᱩᱨ ᱛᱮᱵᱚᱱ ᱛᱟᱲᱟᱢᱮᱫ ᱠᱟᱱ, ᱢᱤᱫ ᱦᱤᱥᱟᱹᱵ ᱛᱮᱫᱚ ᱟᱵᱚ ᱫᱚ ᱢᱤᱫᱴᱮᱡ ᱟᱹᱰᱤ ᱵᱮᱥ ᱥᱠᱩᱞ ᱨᱮᱵᱚᱱ ᱥᱮᱞᱮᱫ ᱠᱟᱱᱟ᱾ ᱚᱱᱟ ᱥᱠᱩᱞ ᱫᱚ ᱚᱠᱚᱭᱟᱜ? ᱥᱟᱞᱠᱷᱟᱱ ᱢᱩᱨᱢᱩᱣᱟᱜ᱾ ᱴᱷᱤᱠ, ᱡᱟᱹᱥᱛᱤ ᱥᱚᱢᱚᱭ ᱵᱟᱹᱧ ᱨᱚᱲᱟ᱾ ᱱᱤᱛᱚᱜ ᱥᱟᱱᱛᱷᱟ ᱯᱟᱨᱜᱟᱱᱟ ᱨᱮ ᱤᱧ ᱠᱚᱢ ᱥᱚᱢᱚᱭ ᱨᱮ ᱥᱟᱱᱛᱷᱟ ᱯᱟᱨᱜᱟᱱᱟ ᱡᱳᱱᱟᱞ ᱦᱮᱰ ᱨᱮᱭᱟᱜ ᱜᱚᱢᱠᱮ ᱵᱷᱚᱨᱥᱟ ᱠᱟᱛᱮ ᱵᱷᱟᱨᱮ ᱮᱢ ᱠᱟᱣᱫᱤᱧᱟ᱾ ᱟᱨ ᱱᱚᱣᱟ ᱞᱟᱹᱜᱤᱫ ᱛᱮ ᱡᱟᱹᱥᱛᱤ ᱥᱚᱢᱚᱭ ᱦᱚᱸ ᱵᱟᱝ ᱦᱩᱭ ᱠᱟᱱ ᱛᱤᱧᱟ᱾ ᱡᱮᱦᱮᱛᱩ ᱤᱧ ᱥᱮᱫ ᱠᱷᱚᱱ ᱠᱩᱨᱩᱢᱩᱴᱩ ᱛᱮ ᱤᱧ ᱫᱤᱱᱟᱹᱢ ᱨᱟᱛ ᱜᱤᱧ ᱞᱟᱜᱟᱣ ᱠᱟᱱᱟ ᱱᱚᱰᱮ ᱥᱟᱱᱛᱷᱟ ᱯᱟᱨᱜᱟᱱᱟ ᱨᱮ ᱜᱚᱢᱠᱮᱭᱟᱜ ᱠᱟᱛᱷᱟ ᱥᱮ ᱵᱤᱪᱟᱹᱨ ᱫᱤᱥᱚᱢ ᱦᱚᱲ ᱴᱷᱮᱱ ᱥᱮᱴᱮᱨᱚᱜ ᱢᱟ᱾ ᱟᱨ ᱱᱚᱣᱟ ᱠᱟᱹᱢᱤ ᱦᱚᱨᱟ ᱜᱚᱲᱚ ᱨᱮ ᱤᱧ ᱢᱩᱠᱷᱭᱟᱹ ᱨᱩᱯ ᱛᱮ ᱥᱟᱦᱮᱵᱽᱜᱚᱸᱡᱽ, ᱯᱟᱹᱠᱩᱲ, ᱜᱳᱰᱰᱟ, ᱫᱩᱢᱠᱟ, ᱫᱮᱣᱜᱷᱚᱨ, ᱡᱟᱢᱛᱟᱲᱟ ᱨᱮᱱ ᱛᱤᱱᱟᱹᱜ ᱞᱤᱰᱟᱨ ᱢᱮᱱᱟᱜ ᱠᱚᱣᱟ, ᱱᱩᱠᱩ ᱦᱚᱸᱧ ᱥᱟᱨᱦᱟᱣ ᱠᱚᱣᱟ᱾ ᱱᱩᱠᱩ ᱟᱠᱚᱨᱮᱱ ᱞᱤᱰᱟᱨ ᱞᱮᱠᱟ ᱠᱚ ᱢᱟᱱᱟᱣ ᱫᱤᱧ ᱠᱟᱱᱟ᱾ ᱟᱨ ᱤᱧᱟᱹᱜ ᱵᱷᱚᱨᱥᱟ ᱫᱚ ᱥᱟᱞᱠᱷᱟᱱ ᱢᱩᱨᱢᱩ ᱜᱚᱢᱠᱮ ᱨᱮ ᱦᱮᱱᱟᱜᱼᱟ᱾ ᱭᱟᱱᱤ ᱠᱤ ᱥᱟᱞᱠᱷᱟᱱ ᱢᱩᱨᱢᱩ ᱱᱚᱰᱮ ᱵᱟᱭ ᱥᱮᱴᱮᱨᱚᱜ ᱠᱟᱱ ᱨᱮᱦᱚᱸ ᱥᱮ ᱱᱚᱰᱮ ᱵᱟᱭ ᱛᱟᱦᱮᱱ ᱨᱮᱦᱚᱸ, ᱱᱩᱠᱩ ᱢᱤᱫ ᱦᱤᱥᱟᱹᱵ ᱛᱮ ᱱᱩᱠᱩ ᱠᱚ ᱯᱟᱹᱛᱭᱟᱹᱜ ᱠᱟᱱᱟ ᱵᱚᱞᱮ ᱱᱩᱭ ᱜᱚᱢᱠᱮ ᱡᱟᱭᱜᱟ ᱨᱮ ᱱᱩᱭ ᱦᱮᱱᱟᱭᱟ ᱚᱢᱚᱨ ᱢᱟᱨᱰᱤ, ᱟᱨ ᱱᱩᱠᱩ ᱤᱧ ᱠᱚ ᱵᱷᱚᱨᱥᱟᱣᱤᱧ ᱠᱟᱱᱟ ᱟᱨ ᱱᱩᱠᱩ ᱤᱧ ᱡᱚᱛᱚ ᱠᱚ ᱞᱟᱦᱟᱨᱮᱧ ᱥᱟᱨᱦᱟᱣ ᱠᱚᱣᱟ᱾ ᱡᱟᱦᱟᱸ ᱜᱮ ᱜᱚᱢᱠᱮ ᱡᱟᱦᱟᱱᱟᱜ ᱜᱮ ᱟᱡ ᱥᱮᱫ ᱠᱷᱚᱱ ᱠᱟᱛᱷᱟᱭ ᱞᱟᱹᱭᱟ, ᱵᱤᱪᱟᱹᱨᱮ ᱞᱟᱹᱭᱟ, ᱱᱩᱠᱩ ᱡᱟᱦᱟᱸ ᱦᱚᱭᱛᱳ ᱟᱠᱚ ᱥᱮᱫ ᱠᱷᱚᱱ ᱟᱠᱚ ᱠᱚᱣᱟᱜ ᱠᱩᱨᱩᱢᱩᱴᱩ ᱛᱮᱠᱚ ᱟᱠᱚᱣᱟᱜ ᱯᱨᱳᱜᱨᱟᱢ ᱠᱚ ᱠᱟᱹᱢᱤᱭᱮᱫᱟ᱾ ᱱᱚᱣᱟ ᱞᱟᱹᱜᱤᱫ ᱛᱮ ᱤᱧ ᱥᱟᱱᱛᱟᱲ ᱯᱟᱨᱜᱟᱱᱟ ᱨᱮ ᱡᱮᱛᱮ ᱞᱤᱰᱟᱨ, ᱡᱮᱛᱮ ᱠᱟᱨᱭᱚᱠᱚᱨᱛᱟ, ᱡᱮᱛᱮ ᱟᱹᱭᱩᱨᱤᱭᱟᱹ, ᱡᱮᱛᱮ ᱦᱚᱲᱤᱧ ᱥᱟᱨᱦᱟᱣ ᱠᱚ ᱠᱟᱱᱟ᱾ ᱟᱨ ᱤᱧ ᱟᱯᱮ ᱠᱚ ᱚᱠᱚᱭ ᱯᱮ ᱦᱮᱡ ᱠᱟᱱᱟ, ᱤᱧ ᱟᱯᱮ ᱠᱚ ᱴᱷᱮᱱ ᱟᱥᱚᱜᱼᱟ, ᱢᱟ ᱱᱩᱠᱩ ᱦᱚᱸ ᱛᱷᱟᱭᱚ ᱛᱷᱟᱭᱚ ᱠᱟᱛᱮ ᱥᱟᱨᱦᱟᱣ ᱠᱚᱯᱮ ᱢᱟ᱾ ᱱᱩᱠᱩ ᱜᱮ ᱤᱧ ᱨᱮᱱ ᱫᱚ ᱫᱟᱲᱮ ᱠᱟᱱ ᱛᱤᱧᱟᱹ ᱠᱚ᱾ ᱟᱨ ᱱᱩᱠᱩ ᱪᱮᱛᱟᱱ ᱨᱮ ᱤᱧ ᱵᱷᱚᱨᱥᱟᱜ ᱠᱟᱱᱟ᱾ ᱟᱨ ᱱᱚᱣᱟ ᱡᱤᱱᱤᱥ ᱤᱧ ᱯᱟᱹᱛᱭᱟᱹᱜ ᱠᱟᱱᱟ, ᱜᱚᱢᱠᱮ ᱪᱮᱫ ᱮ ᱢᱮᱱᱫᱟ, ᱟᱞᱮ ᱡᱮᱛᱮ ᱞᱮ ᱯᱩᱨᱟᱹᱣᱟ᱾ ᱴᱷᱤᱠ ᱥᱟᱶ ᱥᱟᱶᱛᱮ ᱤᱧ ᱛᱮᱦᱮᱧ ᱫᱚ ᱛᱷᱚᱲᱟ ᱜᱟᱱ ᱥᱟᱨᱦᱟᱣ ᱨᱮᱭᱟᱜ ᱠᱟᱛᱷᱟᱧ ᱨᱚᱲᱟ᱾ ᱥᱟᱨᱦᱟᱣ ᱞᱟᱹᱜᱤᱫ ᱛᱮ ᱠᱚᱢᱤᱥᱚᱱᱟᱨ ᱢᱩᱨᱢᱩ ᱜᱚᱢᱠᱮ, ᱚᱠᱚᱭ ᱫᱚ ᱥᱟᱱᱛᱟᱲ ᱯᱟᱨᱜᱟᱱᱟ ᱨᱮᱱ ᱚᱫᱷᱭᱚᱠᱥ ᱠᱟᱱᱟᱭ, ᱱᱩᱭ ᱦᱚᱸ ᱡᱮᱦᱮᱛᱩ ᱟᱡ ᱥᱮᱫ ᱠᱷᱚᱱ ᱠᱩᱨᱩᱢᱩᱴᱩᱭ ᱠᱟᱹᱢᱤ ᱠᱟᱱᱟᱭ᱾ ᱥᱟᱶᱛᱮ ᱵᱤᱱᱳᱫ ᱢᱩᱨᱢᱩ, ᱚᱠᱚᱭ ᱫᱚ ᱥᱟᱱᱛᱟᱲ ᱯᱟᱨᱜᱟᱱᱟ ᱨᱮᱱ ᱭᱩᱛᱷ ᱯᱨᱮᱥᱤᱰᱮᱱᱴ ᱠᱟᱱᱟᱭ, ᱩᱱᱤ ᱫᱚ ᱟᱡ ᱥᱮᱫ ᱠᱷᱚᱱ ᱫᱤᱱ ᱨᱟᱛ ᱮ ᱠᱩᱨᱩᱢᱩᱴᱩᱭᱮᱫᱟ ᱭᱩᱛᱷ ᱠᱚ ᱡᱟᱜᱣᱟᱨ ᱠᱚᱢᱟ᱾ ᱟᱨ ᱥᱟᱶᱛᱮ ᱱᱚᱰᱮ ᱥᱟᱱᱛᱟᱲ ᱯᱟᱨᱜᱟᱱᱟ ᱨᱮᱱ ᱯᱨᱚᱵᱷᱟᱨᱤ ᱚᱠᱚᱭ ᱫᱚ ᱵᱤᱢᱚ ᱢᱩᱨᱢᱩ ᱜᱚᱢᱠᱮ ᱠᱟᱱᱟᱭ, ᱱᱩᱭᱟᱜ ᱡᱟᱜᱮ ᱤᱱᱥᱴᱨᱟᱠᱥᱚᱱ ᱠᱚ ᱦᱤᱡᱩᱜ ᱠᱟᱱᱟ ᱥᱮ ᱡᱟᱜᱮ ᱞᱟᱹᱭ ᱵᱚᱱ ᱠᱟᱱᱟ, ᱞᱟᱹᱭ ᱞᱮ ᱠᱟᱱᱟ, ᱚᱱᱟ ᱞᱟᱹᱜᱤᱫ ᱛᱮ ᱟᱞᱮ ᱞᱮ ᱠᱟᱹᱢᱤ ᱠᱟᱱᱟ᱾ ᱟᱨ ᱥᱟᱶ ᱥᱟᱶᱛᱮ ᱱᱚᱰᱮᱧ ᱥᱟᱨᱦᱟᱣᱮᱭᱟ ᱡᱷᱟᱲᱠᱷᱚᱸᱰ ᱯᱨᱚᱫᱮᱥ ᱚᱫᱷᱭᱚᱠᱥ ᱚᱠᱚᱭ ᱫᱚ ᱫᱮᱵᱽᱱᱟᱨᱟᱭᱚᱱ ᱢᱩᱨᱢᱩ ᱜᱚᱢᱠᱮ ᱠᱟᱱᱟᱭ, ᱱᱩᱭ ᱦᱚᱸᱧ ᱥᱟᱨᱦᱟᱣᱮᱭᱟ᱾ ᱤᱧ ᱡᱟᱦᱟᱱ ᱚᱠᱛᱮ ᱨᱮᱜᱮ ᱤᱧ ᱮᱴᱠᱮᱴᱚᱬᱮᱧ ᱟᱹᱭᱠᱟᱹᱣᱟ ᱥᱮ ᱵᱟᱹᱧ ᱵᱩᱡᱷᱟᱹᱣᱟ, ᱱᱩᱭ ᱫᱤᱱᱟᱹᱢᱤᱧ ᱯᱷᱳᱱᱮᱭᱟ᱾ ᱟᱨ ᱱᱩᱭ ᱡᱟᱜᱮ ᱵᱮᱥ ᱠᱟᱛᱷᱟᱭ ᱞᱟᱹᱭᱟ, ᱟᱨ ᱢᱤᱫ ᱦᱤᱥᱟᱹᱵ ᱛᱮ ᱱᱩᱭ ᱦᱚᱸᱵᱚᱱ ᱥᱟᱨᱦᱟᱣᱮ ᱢᱟ, ᱱᱩᱭ ᱦᱚᱸᱵᱚᱱ ᱛᱷᱟᱭᱚᱭᱮ ᱢᱟ᱾ ᱟᱨ ᱥᱟᱶ ᱥᱟᱶᱛᱮ ᱥᱩᱢᱤᱛᱨᱟ ᱢᱩᱨᱢᱩ ᱢᱮᱰᱟᱢ, ᱚᱠᱚᱭ ᱫᱚ ᱨᱟᱥᱴᱨᱤᱭᱚ ᱥᱚᱝᱭᱳᱡᱚᱠ ᱠᱟᱱᱟᱭ, ᱱᱩᱭ ᱫᱤᱱᱟᱹᱢ ᱨᱟᱛ ᱜᱮ ᱢᱤᱫ ᱦᱤᱥᱟᱹᱵ ᱛᱮ ᱮᱠᱡᱟᱢᱯᱚᱞ ᱥᱮ ᱩᱫᱟᱦᱚᱨᱚᱱ ᱞᱮᱠᱟᱛᱮ ᱯᱮᱥ ᱠᱟᱫᱟᱭ, ᱚᱠᱚᱭ ᱫᱚ ᱥᱟᱨ ᱥᱟᱶᱛᱮ ᱫᱤᱱᱟᱹᱢ ᱜᱚᱴᱟ ᱨᱟᱡᱽ ᱮ ᱫᱟᱬᱟᱱ ᱠᱟᱱᱟᱭ ᱟᱨ ᱮ ᱜᱚᱲᱚᱣᱟᱭ ᱠᱟᱱᱟᱭ᱾ ᱱᱩᱭ ᱞᱟᱹᱜᱤᱫ ᱤᱧ ᱟᱯᱮ ᱠᱚᱧ ᱢᱮᱱᱟ, ᱛᱷᱟᱭᱚ ᱟᱛᱮ ᱥᱟᱨᱦᱟᱣ ᱯᱮ ᱢᱟ᱾ ᱟᱨ ᱥᱟᱶᱛᱮ ᱛᱤᱞᱠᱟᱹ ᱢᱩᱨᱢᱩ ᱜᱚᱢᱠᱮ, ᱚᱠᱚᱭ ᱫᱚ ᱠᱮᱱᱫᱨᱤᱭᱚ ᱪᱷᱟᱛᱨᱚ ᱭᱩᱵᱟ ᱢᱳᱨᱪᱟ ᱚᱫᱷᱭᱚᱠᱥ ᱠᱟᱱᱟ, ᱱᱩᱭ ᱦᱚᱸᱵᱚᱱ ᱥᱟᱨᱦᱟᱣᱮ ᱢᱟ᱾ ᱴᱷᱤᱠ, ᱤᱧ ᱥᱮᱫ ᱠᱷᱚᱱ ᱫᱚ ᱢᱩᱪᱟᱹᱫ ᱨᱮ ᱱᱚᱣᱟ ᱡᱤᱱᱤᱥ ᱤᱧ ᱢᱮᱱ ᱠᱮᱫᱟ, ᱚᱠᱟ ᱱᱤᱛᱚᱜ ᱟᱵᱚᱣᱟᱜ ᱯᱨᱳᱜᱨᱟᱢ ᱱᱤᱛᱚᱜ ᱥᱩᱨ ᱨᱮ ᱢᱮᱱᱟᱜ ᱛᱟᱵᱚᱱᱟ, 30 ᱡᱟᱱᱩᱣᱟᱨᱤ 2023᱾ ᱱᱚᱣᱟ ᱞᱟᱹᱜᱤᱫ ᱛᱮ ᱥᱟᱱᱛᱟᱲ ᱯᱟᱨᱜᱟᱱᱟ ᱨᱮ ᱛᱤᱱᱟᱹᱜ ᱞᱤᱰᱟᱨ ᱠᱚ ᱢᱮᱱᱟᱜ ᱵᱚᱱᱟ ᱥᱮ ᱟᱹᱭᱩᱨ ᱠᱚ ᱢᱮᱱᱟᱜ ᱵᱚᱱᱟ, ᱡᱮᱛᱮ ᱦᱚᱲ ᱵᱚᱱ ᱥᱟᱯᱲᱟᱜ ᱢᱟ᱾ ᱟᱨ ᱟᱵᱚ ᱠᱚ ᱱᱚᱣᱟ ᱡᱤᱱᱤᱥ ᱵᱷᱚᱨᱥᱟ ᱯᱮ, ᱟᱵᱚ ᱠᱚ ᱜᱚᱲᱚ ᱞᱟᱹᱜᱤᱫ ᱛᱮ ᱟᱥᱟᱢ, ᱵᱤᱦᱟᱨ, ᱡᱷᱟᱲᱠᱷᱚᱸᱰ, ᱩᱲᱤᱥᱥᱟ ᱨᱮᱱ ᱦᱚᱲ ᱢᱮᱱᱟᱜ ᱠᱚᱣᱟ᱾ ᱱᱚᱣᱟ ᱞᱟᱹᱜᱤᱫ ᱛᱮ ᱵᱟᱵᱚᱱ ᱵᱚᱛᱚᱨᱚᱜ ᱢᱟ, ᱡᱟᱜᱮ ᱛᱤᱱᱟᱹᱜ ᱠᱚ ᱠᱟᱹᱢᱤ ᱢᱮᱱᱟᱜ, ᱠᱟᱹᱢᱤ ᱦᱚᱨᱟ ᱠᱚ ᱢᱮᱱᱟᱜ ᱛᱟᱵᱚᱱᱟ, ᱚᱱᱟ ᱠᱚᱵᱚᱱ ᱯᱩᱨᱟᱹᱣ ᱢᱟ᱾ ᱟᱫᱚ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱟᱱ ᱛᱤᱧᱟᱹ᱾ ᱢᱟ ᱛᱚᱵᱮ ᱡᱚᱛᱚ ᱠᱚᱜᱮ ᱡᱚᱦᱟᱨ᱾ ᱟᱢᱟᱨ ᱢᱟᱨᱟᱱᱰᱤ᱾